ᱫᱟᱠᱟ ᱩᱛᱩ ᱤᱥᱤᱱ ᱠᱟᱛᱮ ᱡᱚᱢ ᱵᱟᱲᱟ ᱦᱩᱭ ᱟᱠᱟᱱ ᱛᱮ, ᱟᱨ ᱤᱧ ᱫᱚ ᱠᱟᱱᱛᱷᱟ ᱠᱚᱧ ᱥᱟᱯᱷᱟᱭ ᱞᱟᱹᱜᱤᱫ᱾ ᱠᱟᱨᱮᱱᱴ ᱢᱟᱭ ᱫᱟᱹᱲ ᱠᱟᱫᱟ ᱟᱨ ᱫᱟᱜ ᱦᱚᱸ ᱟᱹᱣᱨᱤ ᱩᱰᱩᱝᱚᱜᱼᱟ᱾ ᱫᱟᱜ ᱦᱮᱡ ᱞᱮᱱᱠᱷᱟᱱ ᱜᱮ ᱠᱟᱱᱛᱷᱟ ᱠᱚᱧ ᱥᱟᱯᱷᱟᱭᱟ᱾ ᱡᱟᱹᱯᱩᱫ ᱨᱮ ᱵᱟᱞᱮ ᱥᱟᱯᱷᱟ ᱠᱟᱫᱟ, ᱫᱚᱢᱮ ᱦᱮᱸᱫᱮ ᱠᱟᱱ ᱛᱟᱞᱮᱭᱟ ᱠᱟᱱᱛᱷᱟ ᱠᱚ᱾ ᱟᱨ ᱩᱱᱤ ᱢᱮᱨᱚᱢ ᱟᱲᱟᱜ ᱠᱚ᱾ ᱢᱮᱨᱚᱢ ᱠᱟᱹᱡ ᱟᱲᱟᱜ ᱠᱚᱣᱟ᱾ ᱦᱮᱸ᱾ ᱟᱨ ᱤᱧ ᱫᱚ ᱚᱱᱟ ᱥᱟᱦᱟᱱ ᱠᱚ ᱠᱟᱹᱴᱤᱡ ᱥᱤᱛᱩᱝ ᱨᱤᱧ ᱛᱟᱥᱮᱭᱟᱜᱼᱟ, ᱚᱫᱟ ᱟᱠᱟᱱᱟ ᱥᱟᱦᱟᱱ ᱠᱚ, ᱚᱱᱟ ᱠᱚᱜᱮ ᱪᱤᱠᱟᱹᱭᱟ᱾ ᱠᱟᱹᱢᱤ ᱛᱚ ᱵᱟᱝ ᱦᱩᱭᱩᱜ ᱠᱟᱱᱟ ᱮᱠᱷᱚᱱ ᱫᱚ᱾ ᱱᱚᱜᱼᱚᱭ ᱢᱟᱜ ᱥᱟᱦᱟᱱ ᱠᱚ ᱠᱟᱹᱴᱤᱡ ᱤᱧ ᱩᱰᱩᱝ ᱵᱟᱲᱟᱭᱟ ᱱᱚᱸᱰᱮᱱᱟᱜ ᱥᱟᱦᱟᱱ ᱠᱚ, ᱢᱟᱜ ᱥᱟᱦᱟᱱ ᱨᱚᱦᱚᱲ ᱟᱠᱟᱱ ᱛᱟᱞᱮᱭᱟ᱾ ᱚᱱᱮ ᱢᱟᱜ ᱞᱮᱫ ᱛᱮ ᱥᱤᱛᱩᱝ ᱫᱤᱱ ᱨᱚᱦᱚᱲ ᱟᱠᱟᱱ ᱛᱟᱞᱮᱭᱟ ᱚᱱᱟ ᱠᱚ᱾ ᱪᱚᱞᱚ ᱚᱱᱛᱮ ᱵᱟᱜᱟᱱ ᱥᱮᱫ ᱞᱟᱝ ᱪᱟᱞᱟᱜᱼᱟ, ᱫᱮᱠᱷᱤ ᱪᱮᱫ ᱠᱚ ᱪᱤᱠᱟᱹᱭ ᱫᱟᱠᱚ᱾ ᱵᱟᱜᱟᱱ ᱨᱮ ᱪᱮᱫ ᱤᱭᱟᱹ ᱫᱟᱨᱮ ᱢᱟ ᱨᱚᱦᱚᱭ ᱞᱮ ᱥᱤᱛᱩᱝ ᱛᱮᱜᱮ ᱜᱚᱡ ᱪᱟᱵᱟᱭᱮᱱ ᱛᱟᱞᱮ ᱫᱟᱨᱮ ᱠᱚ᱾ ᱡᱟᱦᱟᱸ ᱵᱤᱨ ᱠᱷᱚᱱᱮ ᱟᱹᱜᱩ ᱞᱮᱫᱟ ᱫᱟᱨᱮ, ᱦᱟᱱᱮ ᱩᱫᱩᱜ ᱟᱫ ᱯᱮ ᱫᱚ ᱨᱚᱦᱚᱭ ᱫᱟᱨᱮ᱾ ᱠᱩᱯᱲᱩ᱾ ᱫᱟᱨᱮ ᱥᱤᱛᱩᱝ ᱛᱮᱜᱮ ᱜᱚᱡ ᱪᱟᱵᱟᱭᱮᱱᱟ, ᱫᱟᱜ ᱢᱟ ᱵᱟᱞᱮ ᱫᱩᱞ ᱟᱫᱟ᱾ ᱟᱫᱚ ᱱᱩᱭ ᱦᱚᱸ ᱟᱫᱚ ᱠᱟᱹᱢᱤ ᱠᱚ ᱪᱟᱞᱟᱣ ᱵᱟᱲᱟᱭᱮᱱᱟ, ᱫᱟᱜ ᱵᱟᱭ ᱫᱩᱞ ᱟᱫᱟ᱾ ᱟᱨ ᱤᱧ ᱛᱚ ᱥᱚᱢᱚᱭ ᱜᱮ ᱵᱟᱹᱧ ᱧᱟᱢᱟ᱾ ᱯᱚᱨᱮ ᱫᱟᱨᱮ ᱞᱮ ᱩᱫᱩᱜ ᱟᱯᱮᱭᱟ ᱫᱮᱞᱟ ᱚᱸᱰᱮ᱾ ᱦᱳᱭ ᱛᱚ᱾ ᱱᱚᱜᱼᱚ ᱱᱚᱝᱠᱟᱱ ᱫᱟᱨᱮ ᱞᱮ ᱨᱚᱦᱚᱭ ᱞᱮᱫᱟ, ᱜᱚᱡ ᱪᱟᱵᱟ ᱟᱠᱟᱱ ᱛᱟᱞᱮᱭᱟ᱾ ᱱᱚᱣᱟ ᱫᱚ ᱱᱚᱜᱼᱚᱭ ᱢᱤᱫᱴᱟᱝ ᱜᱮ ᱱᱚᱰᱮ ᱢᱮᱱᱟᱜᱼᱟ, ᱩᱢᱩᱞ᱾ ᱱᱤᱛᱚᱜ ᱜᱮ ᱫᱟᱠᱟ ᱠᱚ ᱡᱚᱢ ᱠᱟᱛᱮᱫ ᱜᱮ ᱢᱮᱨᱚᱢ ᱠᱚ ᱟᱲᱟᱜ ᱦᱩᱭᱩᱜ ᱠᱟᱱᱟ᱾ ᱱᱩᱠᱩ ᱢᱮᱨᱚᱢ ᱠᱚ ᱪᱟᱞᱟᱜ ᱠᱟᱱᱟ ᱠᱚ, ᱤᱧ ᱫᱚ ᱛᱮᱦᱮᱧ ᱫᱚ ᱢᱮᱨᱚᱢ ᱠᱚᱧ ᱜᱩᱯᱤ ᱠᱚᱣᱟ᱾ ᱟᱨ ᱱᱩᱭ ᱫᱚ ᱛᱮᱦᱮᱧ ᱫᱚ ᱦᱟᱸᱜ ᱚᱲᱟᱜ ᱨᱮᱱᱟᱜ ᱮ ᱠᱟᱹᱢᱤ ᱛᱟᱵᱚᱱᱟᱭ, ᱟᱨ ᱜᱮᱸᱫᱟᱜ ᱠᱷᱟᱹᱰᱩᱣᱟᱹᱜ ᱠᱚ ᱥᱟᱯᱷᱟᱭᱟᱭ, ᱤᱱᱟᱹ ᱠᱚᱜᱮ ᱠᱟᱹᱢᱤ ᱛᱟᱭ, ᱟᱨ ᱥᱟᱦᱟᱱ ᱥᱟᱠᱟᱢ ᱠᱚᱭ ᱡᱚᱜᱟᱲᱟᱭ᱾ ᱟᱨ ᱱᱤᱭᱟᱹ ᱠᱚᱴᱟ ᱫᱤᱱ ᱫᱚ ᱵᱟᱹᱧ ᱪᱟᱞᱟᱣ ᱵᱟᱲᱟ ᱟᱠᱟᱱᱟ ᱦᱟᱸᱜ ᱥᱟᱦᱟᱱ ᱟᱹᱜᱩ ᱠᱚᱦᱚᱸ᱾ ᱢᱮᱱᱟᱜ ᱜᱟᱯᱟ ᱥᱮᱫ ᱠᱷᱚᱱᱟᱜ ᱞᱤᱧ ᱢᱚᱱᱮᱭᱮᱫᱟᱞᱤᱧ ᱪᱟᱞᱟᱜ ᱟᱹᱞᱤᱧ᱾ ᱪᱮᱫᱟᱜ ᱥᱮ ᱱᱤᱭᱟᱹ ᱠᱚᱴᱟ ᱫᱤᱱ ᱫᱚ ᱯᱷᱟᱸᱠᱟ ᱞᱮᱠᱷᱟᱱ ᱜᱮ ᱥᱟᱦᱟᱱ ᱠᱚᱫᱚ ᱫᱚᱨᱠᱟᱨᱚᱜᱼᱟ ᱦᱟᱸᱜ᱾ ᱥᱟᱦᱟᱱ ᱠᱚᱫᱚ ᱟᱹᱜᱩ ᱠᱟᱜ ᱦᱩᱭᱩᱜᱼᱟ᱾ ᱥᱩᱨ ᱨᱮ ᱱᱚᱛᱮ ᱤᱭᱟᱹ ᱢᱮᱱᱟᱜᱼᱟ, ᱥᱚᱦᱨᱟᱭ ᱵᱚᱸᱜᱟ ᱦᱚᱸ ᱢᱮᱱᱟᱜᱼᱟ, ᱯᱮᱲᱟ ᱯᱟᱹᱲᱦᱟᱹ ᱠᱚ ᱦᱤᱡᱩᱜᱼᱟ, ᱥᱟᱦᱟᱱ ᱠᱚ ᱫᱚᱨᱠᱟᱨᱚᱜᱼᱟ᱾ ᱟᱨ ᱱᱮᱛᱟᱨ ᱠᱷᱚᱱᱟᱜ ᱡᱚᱜᱟᱲ ᱟᱹᱜᱩ ᱠᱟᱜ ᱦᱩᱭᱩᱜᱼᱟ᱾ ᱟᱨ ᱢᱮᱨᱚᱢ ᱠᱚᱢᱟ ᱱᱩᱠᱩ ᱠᱚ ᱱᱚᱣᱟ ᱠᱚᱨᱮ ᱜᱮᱞᱮ ᱜᱩᱯᱤ ᱠᱚᱣᱟ ᱦᱟᱸᱜ᱾ ᱟᱨ ᱠᱤᱪᱷᱩ ᱫᱤᱱ ᱠᱷᱟᱱ ᱜᱮ ᱦᱟᱸᱜ ᱱᱩᱠᱩ ᱫᱚᱠᱚ ᱵᱚᱱᱫᱚᱜ ᱟᱠᱚ ᱦᱟᱸᱜ ᱠᱷᱟᱡ ᱟᱲᱟᱜ ᱠᱚᱫᱚ, ᱪᱮᱫᱟᱜ ᱥᱮ ᱦᱚᱸᱜᱼᱚ ᱱᱚᱣᱟ ᱠᱚᱨᱮ ᱪᱟᱨᱟ ᱠᱚ ᱜᱤᱰᱤ ᱞᱮᱠᱷᱟᱱ ᱜᱮᱥᱮ ᱱᱚᱣᱟ ᱠᱚᱨᱮ ᱠᱚ ᱟᱫᱚᱞᱮ ᱴᱷᱚᱠᱟᱣ ᱠᱚᱣᱟᱞᱮ᱾ ᱟᱨ ᱟᱲᱟᱜ ᱫᱚ ᱵᱟᱝ ᱠᱚ ᱜᱟᱱᱚᱜᱼᱟ, ᱱᱚᱣᱟ ᱠᱚᱨᱮ ᱜᱮ ᱪᱟᱹᱲᱭᱟᱹᱣ ᱵᱟᱲᱟ᱾ ᱡᱚᱛᱚ ᱠᱚ ᱦᱮᱡ ᱪᱟᱵᱟ ᱟᱠᱟᱱᱟ ᱢᱮᱨᱚᱢ, ᱡᱚᱛᱚ᱾ ᱦᱟᱹᱱᱤᱴᱟᱜ ᱫᱚ ᱵᱟᱭ ᱦᱮᱡ ᱟᱠᱟᱱᱟᱭ, ᱟᱨ ᱢᱤᱫᱴᱟᱝ ᱫᱚ ᱚᱲᱟᱜ ᱨᱮᱜᱮ ᱛᱟᱦᱮᱸᱭᱮᱱ ᱛᱟᱞᱮᱭᱟ᱾ ᱟᱨ ᱛᱮᱦᱮᱧᱟᱜ ᱥᱤᱛᱩᱝ ᱯᱮ ᱧᱮᱞ ᱫᱟᱲᱮᱭᱟᱜ ᱠᱟᱱᱟ, ᱪᱮᱫᱠᱟᱭ ᱥᱤᱛᱩᱝ ᱠᱟᱫᱟᱭ, ᱮᱱᱛᱮ ᱨᱮᱦᱚᱸ ᱫᱚᱢᱮ ᱜᱷᱩᱢᱥᱟᱹᱱᱤ ᱵᱩᱡᱷᱟᱹᱜ ᱠᱟᱱᱟ, ᱟᱹᱰᱤ ᱜᱚᱨᱚᱢ ᱵᱩᱡᱷᱟᱹᱜ ᱠᱟᱱᱟ᱾ ᱜᱷᱩᱢᱥᱟᱹᱱᱤ ᱢᱮᱥᱟ ᱜᱚᱨᱚᱢ ᱵᱩᱡᱷᱟᱹᱜ ᱠᱟᱱᱟ᱾ ᱜᱚᱨᱚᱢᱮᱫ ᱢᱮᱭᱟ ᱥᱮ ᱵᱟᱝ? ᱵᱟᱝ ᱜᱚᱨᱚᱢᱮᱫ ᱢᱮᱭᱟ? ᱵᱟᱝ ᱜᱚᱨᱚᱢᱮ ᱠᱟᱱᱟ, ᱵᱟᱝ ᱜᱚᱨᱚᱢᱮ ᱠᱟᱱᱟ᱾ ᱫᱚᱢᱮ ᱜᱚᱨᱚᱢ ᱠᱟᱱᱟ, ᱵᱟᱝ ᱜᱚᱨᱚᱢ ᱠᱟᱱᱟ᱾ ᱤᱧ ᱜᱮ ᱞᱟᱹᱭᱟᱹᱧ᱾ ᱜᱚᱨᱚᱢ ᱠᱟᱹᱫᱤᱧ ᱠᱷᱟᱱ ᱪᱮᱫᱟᱜ ᱤᱧ ᱞᱟᱹᱭᱟ ᱜᱚᱨᱚᱢ ᱠᱟᱹᱫᱤᱧᱟ? ᱦᱮᱸ, ᱚᱱᱟ ᱠᱟᱛᱷᱟ ᱠᱟᱱ ᱜᱮᱭᱟ, ᱵᱷᱟᱜᱮ ᱵᱷᱟᱜᱮ᱾ ᱟᱢ ᱨᱳᱜᱟ ᱦᱩᱭ ᱠᱟᱛᱮ ᱥᱩᱫᱷᱩᱢ ᱞᱟᱹᱭᱟ ᱜᱚᱨᱚᱢᱤᱧ ᱠᱟᱱᱟ᱾ ᱤᱧ ᱨᱳᱜᱟ ᱦᱩᱭ ᱠᱟᱛᱮ ᱜᱚᱨᱚᱢᱤᱧ ᱠᱟᱱᱟ᱾ ᱜᱚᱨᱚᱢ ᱴᱷᱮᱱ ᱫᱚ ᱨᱳᱜᱟ ᱢᱚᱴᱟ ᱫᱚ ᱵᱟᱭ ᱵᱟᱪᱷᱟᱜᱼᱟᱭ, ᱡᱟᱦᱟᱸ ᱜᱚᱨᱚᱢᱟ ᱜᱚᱨᱚᱢᱟ᱾ ᱟᱨ ᱱᱤᱛᱚᱜ ᱠᱷᱤᱪᱲᱤᱢ ᱟᱹᱜᱩ ᱟᱫᱮᱭᱟ? ᱵᱟᱢ ᱤᱫᱤ ᱠᱟᱫᱮᱭᱟ? ᱛᱮᱦᱮᱧ ᱫᱚ ᱵᱟᱭ ᱦᱮᱡ ᱟᱠᱟᱱᱟ ᱵᱟᱝ? ᱦᱮᱡ ᱟᱠᱟᱱᱟ, ᱵᱟᱹᱧ ᱪᱟᱣ ᱠᱟᱱᱟ᱾ ᱟᱫᱚ ᱵᱟᱹᱧ ᱪᱟᱣ ᱠᱟᱱᱟ, ᱜᱚᱨᱚᱢ ᱠᱷᱟᱹᱛᱤᱨ ᱚᱱᱟ ᱨᱮᱱᱟᱜ ᱠᱟᱹᱢᱤ ᱠᱚ ᱛᱟᱦᱮᱸ ᱠᱟᱱᱟ, ᱛᱮᱦᱮᱧ ᱫᱚ ᱵᱟᱞᱮ ᱤᱫᱤ ᱠᱟᱫᱮᱭᱟ ᱦᱟᱸᱜ᱾ ᱪᱚᱞᱚ, ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱤᱧ ᱫᱩᱧ ᱪᱟᱞᱟᱣᱱᱟ᱾ ᱡᱮᱫᱤᱱ ᱧᱩᱨ ᱟᱠᱟᱱᱟ ᱥᱮ, ᱩᱱ ᱫᱤᱱ ᱠᱷᱚᱱᱟᱜ ᱜᱮ ᱫᱚᱢᱮ ᱜᱷᱩᱢᱥᱟᱹᱱᱤ ᱫᱚᱦᱚ ᱟᱠᱟᱫᱟᱭ᱾ ᱚᱱᱟ ᱠᱟᱨᱚᱱ ᱛᱮᱜᱮ ᱠᱚᱴᱷᱤᱱ ᱜᱚᱨᱚᱢ ᱵᱩᱡᱷᱟᱹᱣ ᱮᱱᱟ ᱚᱲᱟᱜ ᱥᱮᱫ᱾ ᱟᱫᱚ ᱱᱚᱛᱮ ᱞᱤᱧ ᱦᱮᱡ ᱮᱱᱟ, ᱫᱟᱠᱟ ᱠᱚᱞᱤᱧ ᱡᱚᱢ ᱠᱮᱫ ᱛᱮ ᱞᱚᱞᱚ ᱫᱟᱠᱟ ᱡᱚᱢ ᱦᱩᱭᱱᱟ᱾ ᱮᱛᱚ ᱜᱷᱩᱢᱥᱟᱹᱱᱤ ᱵᱩᱡᱷᱟᱹᱜ ᱠᱟᱱᱟ, ᱟᱫᱚᱧ ᱢᱮᱛᱟᱭ ᱠᱟᱱᱟ, "ᱢᱮᱨᱚᱢ ᱠᱚ ᱟᱲᱟᱜ ᱟᱹᱧ ᱢᱮ, ᱟᱨ ᱱᱚᱣᱟ ᱠᱚᱨᱮ ᱜᱮ ᱦᱟᱸᱜ ᱤᱧ ᱧᱮᱞ ᱠᱚᱣᱟ᱾" ᱟᱡ ᱫᱚ ᱚᱲᱟᱜ ᱠᱚᱨᱮᱱᱟᱜ ᱠᱟᱹᱴᱤᱡ ᱠᱟᱹᱢᱤ ᱢᱮᱱᱟᱜᱼᱟ, ᱚᱱᱟ ᱠᱚᱭ ᱠᱟᱹᱢᱤᱭᱟ᱾ ᱜᱮᱸᱫᱟᱜ ᱠᱚᱢ ᱥᱟᱯᱷᱟᱭ ᱛᱟᱢᱟ? ᱜᱮᱸᱫᱟᱜ ᱠᱚᱧ ᱥᱟᱯᱷᱟᱭᱟ, ᱜᱮᱸᱫᱟᱜ ᱠᱚᱭ ᱥᱟᱯᱷᱟᱭᱟ, ᱠᱟᱱᱛᱷᱟ ᱠᱚᱭ ᱥᱟᱯᱷᱟᱭᱟᱭ᱾ ᱟᱨ ᱡᱟᱦᱟᱸᱭ ᱜᱤᱫᱽᱨᱟᱹ ᱚᱲᱟᱜ ᱟᱱ, ᱢᱟᱱᱮ ᱢᱤᱫ ᱫᱤᱱ ᱵᱟᱨᱥᱤᱧ ᱪᱷᱟᱲᱟ ᱪᱷᱟᱲᱟ ᱜᱤᱫᱽᱨᱟᱹ ᱠᱚ ᱛᱟᱦᱮᱱ ᱢᱟᱥᱮ, ᱠᱟᱹᱴᱤᱡ ᱜᱤᱫᱽᱨᱟᱹ ᱠᱚ ᱟᱰᱚᱭᱟᱠᱚ, ᱦᱮᱱᱛᱮᱱ ᱟᱹᱰᱤ ᱨᱚᱠᱚᱢ ᱡᱷᱟᱢᱮᱞᱟ, ᱠᱷᱮᱞ ᱠᱚ ᱛᱟᱦᱮᱱᱟ, ᱱᱟᱣᱟ ᱡᱟᱢᱟ ᱠᱚ ᱦᱮᱱᱛᱮᱱ ᱯᱨᱚᱛᱤᱫᱤᱱ ᱜᱮ ᱢᱚᱴᱟᱢᱩᱴᱤ ᱩᱱᱤᱭᱟᱜ ᱫᱚ ᱥᱟᱯᱷᱟ ᱟᱠᱟ ᱛᱟᱦᱮᱸ ᱦᱩᱭᱩᱜᱼᱟ᱾ ᱫᱤᱱᱟᱹᱢ ᱫᱤᱱ ᱜᱮᱞᱮ ᱥᱟᱯᱷᱟᱭᱟ᱾ ᱟᱨᱦᱚᱸ ᱠᱟᱱᱛᱷᱟ ᱠᱚᱫᱚ ᱠᱤᱪᱷᱩ ᱥᱟᱯᱷᱟ, ᱞᱟᱦᱟ ᱛᱮᱱᱟᱜ ᱵᱟᱞᱮ ᱥᱟᱯᱷᱟ ᱟᱠᱟᱫᱟ, ᱚᱱᱟ ᱠᱚ ᱥᱟᱯᱷᱟ ᱦᱩᱭᱩᱜᱼᱟ᱾ ᱟᱨ ᱚᱸᱰᱮ ᱡᱟᱦᱟᱸ ᱥᱩᱨ ᱨᱮ ᱫᱷᱤᱨᱤ ᱯᱩᱠᱷᱨᱤ ᱢᱮᱱᱟᱜ ᱛᱟᱞᱮᱭᱟ, ᱚᱸᱰᱮ ᱜᱮ ᱤᱫᱤᱭ ᱛᱟᱵᱚᱱᱟ ᱵᱟᱝ? ᱚᱸᱰᱮ ᱜᱮᱧ ᱤᱫᱤᱭᱟ᱾ ᱚᱸᱰᱮ ᱜᱮ ᱤᱫᱤᱭᱟ᱾ ᱠᱟᱨᱮᱱᱴ ᱡᱩᱫᱤ ᱰᱤᱥᱴᱟᱵ ᱠᱷᱟᱱᱮ, ᱛᱟᱦᱚᱞᱮ ᱦᱟᱸᱰᱮ ᱜᱮ ᱤᱫᱤᱭᱟ, ᱪᱚᱦᱚᱞ ᱵᱚᱦᱚᱞ ᱫᱟᱜ ᱢᱮᱱᱟᱜᱼᱟ᱾ ᱟᱨ ᱤᱧ ᱫᱚ ᱫᱟᱠᱟ ᱡᱚᱢ ᱦᱩᱭ ᱟᱠᱟᱱ ᱛᱤᱧᱟ, ᱢᱮᱨᱚᱢᱮ ᱟᱲᱟᱜ ᱟᱹᱧ ᱛᱮ ᱤᱧ ᱫᱚ ᱱᱚᱛᱮ ᱚᱱᱟ ᱜᱟᱡᱟᱲ ᱥᱮᱫ ᱨᱮᱜᱮ ᱦᱟᱸᱜ ᱤᱧ ᱜᱩᱯᱤ ᱵᱟᱲᱟ ᱠᱚᱣᱟ᱾ 1ᱴᱟ 2ᱴᱟ ᱫᱷᱟᱹᱵᱤᱡ ᱱᱩᱠᱩ ᱦᱟᱸᱜ ᱛᱟᱦᱮᱸ ᱦᱩᱭᱩᱜᱼᱟ᱾ ᱟᱨ ᱠᱤᱪᱷᱩ ᱫᱤᱱ ᱠᱷᱟᱱ ᱜᱮ ᱜᱩᱯᱤ ᱠᱚᱫᱚ ᱵᱚᱱᱫᱚᱜ ᱛᱟᱞᱮᱭᱟ, ᱪᱮᱫᱟᱜ ᱥᱮ ᱦᱚᱸᱜᱼᱚ ᱱᱚᱣᱟ ᱠᱚᱨᱮ ᱦᱚᱸᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱠᱚᱨᱮ ᱫᱚ ᱦᱟᱸᱜ ᱪᱟᱨᱟ ᱠᱚ ᱜᱤᱰᱤ ᱞᱮᱠᱷᱟᱱ ᱜᱮ ᱱᱩᱠᱩ ᱫᱚ ᱦᱟᱸᱜ ᱟᱲᱟᱜ ᱫᱚᱠᱚ ᱵᱚᱱᱫᱚᱜ ᱟᱠᱚ, ᱱᱚᱣᱟ ᱠᱚᱨᱮ ᱜᱮ ᱦᱟᱸᱜ ᱪᱟᱹᱲᱭᱟᱹᱣ ᱵᱟᱲᱟ ᱦᱩᱭᱩᱜᱼᱟ᱾ ᱚᱱᱟ ᱠᱷᱟᱹᱛᱤᱨ ᱡᱮᱫᱤᱱ ᱟᱹᱣᱨᱤ ᱠᱚ ᱜᱤᱰᱤᱭᱟᱠᱚ, ᱱᱩᱠᱩ ᱫᱚ ᱜᱩᱯᱤ ᱦᱟᱛᱟᱲ ᱟᱠᱚ ᱦᱩᱭᱩᱜᱼᱟ᱾ ᱟᱨ ᱱᱚᱣᱟ ᱠᱚ ᱜᱤᱰᱤ ᱞᱮᱠᱷᱟᱱ ᱠᱷᱟᱡ ᱩᱱᱠᱩ ᱫᱚ ᱱᱚᱣᱟ ᱠᱚᱨᱮ ᱜᱮ ᱴᱷᱚᱠᱟᱣ ᱵᱟᱲᱟ ᱦᱩᱭᱩᱜᱼᱟ᱾ ᱟᱨ ᱚᱸᱰᱮ ᱫᱟᱨᱮ ᱢᱟᱞᱮ ᱨᱚᱦᱚᱭ ᱞᱮᱫᱟ, ᱩᱱ ᱥᱚᱢᱚᱭ ᱫᱚ ᱫᱟᱜ ᱨᱮᱱᱟᱜ ᱴᱟᱱ ᱠᱟᱨᱚᱱ ᱛᱮ ᱡᱷᱚᱛᱚ ᱜᱚᱡ ᱪᱟᱵᱟ ᱟᱠᱟᱱᱟ᱾ ᱱᱤᱭᱟᱹ ᱥᱮᱨᱢᱟ ᱫᱚ ᱵᱟᱞᱮ ᱨᱚᱦᱚᱭᱟᱞᱮ᱾ ᱠᱤᱪᱷᱩ ᱫᱤᱱ ᱯᱚᱨᱮ ᱦᱟᱸᱜ ᱠᱷᱟᱡ ᱵᱷᱟᱜᱮ ᱫᱟᱨᱮ ᱜᱮ ᱪᱤᱱᱛᱟᱹ ᱵᱷᱟᱵᱽᱱᱟ ᱦᱩᱭ ᱠᱟᱱᱟ᱾ ᱡᱷᱟᱹᱱᱴᱤ ᱠᱚ ᱩᱞᱴᱟᱹᱣ ᱠᱟᱱ ᱛᱟᱞᱮᱭᱟ, ᱚᱱᱟ ᱠᱚᱞᱮ ᱥᱚᱡᱷᱮᱭᱟ᱾ ᱟᱨᱦᱚᱸ ᱠᱤᱪᱷᱩ ᱡᱷᱟᱹᱱᱴᱤ ᱚᱱᱟᱨᱮ ᱢᱟᱫ ᱢᱟᱜ ᱠᱟᱛᱮ, ᱛᱚᱞ ᱟᱹᱨᱩ ᱠᱟᱛᱮ ᱟᱨᱦᱚᱸ ᱵᱷᱟᱜᱮ ᱫᱟᱨᱮ ᱜᱮ ᱨᱚᱦᱚᱭ ᱦᱩᱭᱩᱜ ᱞᱟᱹᱜᱤᱫ᱾ ᱱᱚᱣᱟ ᱫᱟᱨᱮᱧ ᱢᱚᱱᱮ ᱞᱮᱫ ᱛᱟᱦᱮᱸᱫ ᱨᱚᱦᱚᱭᱟ, ᱟᱨ ᱱᱚᱣᱟ ᱫᱟᱨᱮ ᱦᱚᱸ ᱨᱚᱦᱚᱭ ᱦᱩᱭᱩᱜᱼᱟ᱾ ᱟᱨ ᱵᱷᱟᱜᱮ ᱵᱷᱟᱜᱮ ᱫᱟᱨᱮ ᱠᱚ ᱨᱚᱦᱚᱭ ᱦᱩᱭᱩᱜ ᱞᱟᱹᱜᱤᱫ᱾ ᱵᱷᱟᱜᱮ ᱫᱟᱨᱮ ᱵᱚᱞᱛᱮ ᱡᱮᱢᱚᱱ ᱠᱟᱫᱟᱢ ᱯᱷᱟᱫᱟᱢ, ᱠᱚᱢ ᱥᱚᱢᱚᱭ ᱨᱮ ᱡᱟᱦᱟᱸ ᱯᱚᱭᱥᱟ ᱠᱚ ᱦᱤᱡᱩᱜᱼᱟ, ᱚᱱᱠᱟᱱᱟᱜ ᱫᱟᱨᱮ ᱠᱚᱜᱮ ᱨᱚᱦᱚᱭ ᱵᱟᱲᱟ ᱦᱩᱭᱩᱜ ᱞᱟᱹᱜᱤᱫ᱾ ᱟᱨ ᱪᱚᱞᱚ, ᱛᱮᱦᱮᱧᱟᱜ ᱥᱤᱛᱩᱝ ᱫᱚ ᱥᱮ ᱱᱚᱜᱼᱚ ᱱᱚᱝᱠᱟ ᱟᱠᱟᱫ ᱛᱟᱵᱚᱱᱟᱭ, ᱟᱹᱰᱤ ᱥᱚᱠᱛᱚ ᱫᱷᱟᱨᱟ ᱜᱮ ᱥᱤᱛᱩᱝ ᱠᱟᱫᱟ᱾ ᱱᱚᱣᱟ ᱠᱚᱨᱮ ᱰᱟᱝᱨᱟ ᱠᱚᱫᱚ ᱠᱚ ᱩᱰᱩᱠ ᱜᱚᱫ ᱠᱟᱜ ᱠᱚᱣᱟ ᱠᱚ ᱱᱩᱠᱩ, ᱟᱨ ᱵᱤᱴᱤ ᱫᱚ ᱦᱟᱱᱛᱮ ᱨᱮᱜᱮ ᱢᱮᱱᱟᱭᱟ᱾ ᱟᱨ ᱥᱤᱛᱩᱝ ᱟᱹᱰᱤ ᱥᱚᱠᱛᱚᱭ ᱥᱤᱛᱩᱝ ᱠᱟᱫᱟᱭ ᱛᱮᱦᱮᱧ ᱫᱚ, ᱟᱹᱰᱤ ᱥᱚᱠᱛᱚ ᱜᱮ ᱥᱤᱛᱩᱝ ᱠᱟᱫᱟᱭ᱾ ᱦᱚᱞᱟ ᱦᱚᱸ ᱱᱚᱝᱠᱟ ᱜᱮ ᱥᱤᱛᱩᱝ ᱞᱮᱫᱟᱭ, ᱜᱩᱢᱥᱟᱹᱱᱤ ᱫᱚᱢᱮ ᱵᱩᱡᱷᱟᱹᱜ ᱠᱟᱱᱟ ᱮᱠᱫᱚᱢ ᱟᱹᱰᱤ, ᱟᱹᱰᱤ ᱠᱷᱟᱱ ᱟᱹᱰᱤ ᱛᱮᱫ ᱜᱮ ᱜᱩᱢᱥᱟᱹᱱᱤ ᱜᱚᱨᱚᱢ ᱵᱩᱡᱷᱟᱹᱜ ᱠᱟᱱᱟ᱾ ᱦᱚᱭ ᱫᱟᱭ, ᱮᱱᱛᱮ ᱨᱮᱦᱚᱸ ᱟᱹᱰᱤ ᱜᱩᱢᱥᱟᱹᱱᱤ ᱵᱩᱡᱷᱟᱹᱜ ᱠᱟᱱ ᱜᱮᱭᱟ᱾ ᱫᱟᱜ ᱫᱚ ᱟᱨ ᱢᱤᱫ ᱫᱷᱟᱣ ᱦᱮᱡ ᱫᱟᱲᱮᱭᱟᱜ ᱞᱮᱠᱟ ᱵᱩᱡᱷᱟᱹᱜ ᱠᱟᱱᱟ᱾ ᱛᱚ ᱠᱤᱪᱷᱩ ᱫᱤᱱ ᱛᱟᱭᱱᱚᱢ ᱠᱷᱟᱱ ᱜᱮ ᱱᱚᱝᱠᱟ ᱡᱟᱹᱯᱩᱫ ᱵᱚᱞᱚ ᱫᱟᱲᱮᱭᱟᱜ ᱞᱮᱠᱟ ᱵᱩᱡᱷᱟᱹᱜ ᱠᱟᱱᱟ᱾